ᱥᱟᱱᱛᱟᱲ ᱠᱩᱲᱤ ᱜᱤᱫᱟᱹᱨ ᱪᱮᱛᱟᱱ ᱨᱮ ᱱᱟᱦᱟᱪᱟᱨ, ᱢᱤᱫ ᱥᱟᱱᱛᱟᱲ ᱠᱩᱲᱤ ᱜᱤᱫᱟᱹᱨ ᱪᱮᱛᱟᱱ ᱨᱮ ᱫᱚᱢᱮ ᱡᱟᱹᱥᱛᱤ ᱠᱚ ᱱᱟᱦᱟᱪᱟᱨ ᱠᱮᱫᱟ᱾ ᱱᱩᱱᱟᱹᱜ ᱡᱟᱹᱥᱛᱤ ᱠᱚ ᱱᱟᱦᱟᱪᱟᱨ ᱠᱮᱫᱟ, ᱱᱩᱱᱟᱹᱜ ᱡᱟᱹᱥᱛᱤ ᱠᱚ ᱱᱟᱦᱟᱪᱟᱨ ᱠᱮᱫᱟ, ᱱᱟᱦᱟᱪᱟᱨ ᱱᱟᱦᱟᱪᱟᱨ ᱛᱮ ᱩᱱᱤ ᱠᱩᱲᱤ ᱜᱤᱫᱟᱹᱨ ᱠᱚ ᱜᱚᱡ ᱠᱮᱫᱮᱭᱟ᱾ ᱜᱚᱡ ᱛᱟᱭᱚᱢ ᱢᱤᱫ ᱥᱟᱹᱨᱩ ᱞᱟᱴᱟ ᱨᱮᱠᱚ ᱪᱟᱯᱟᱫ ᱜᱤᱰᱤ ᱠᱮᱫᱮᱭᱟ᱾ ᱱᱚᱣᱟ ᱠᱚ ᱤᱫᱤ ᱠᱟᱛᱮ ᱱᱤᱛ ᱟᱱᱫᱳᱞᱚᱱ ᱦᱚᱸ ᱧᱮᱞᱚᱜ ᱠᱟᱱᱟ, ᱢᱮᱱᱠᱷᱟᱱ ᱛᱤᱱᱟᱹᱜ ᱡᱟᱹᱥᱛᱤ ᱱᱚᱝᱠᱟ ᱟᱱᱫᱳᱞᱚᱱ ᱧᱮᱞᱚᱜ ᱠᱟᱱᱟ, ᱩᱱᱟᱹᱜ ᱡᱟᱹᱥᱛᱤ ᱜᱮ ᱥᱟᱱᱛᱟᱲ ᱠᱩᱲᱤ ᱜᱤᱫᱟᱹᱨ ᱪᱮᱛᱟᱱ ᱨᱮ ᱱᱟᱦᱟᱪᱟᱨ ᱵᱟᱹᱲᱛᱤ ᱤᱫᱤᱜ ᱠᱟᱱᱟ᱾ ᱢᱮᱱᱠᱷᱟᱱ ᱱᱚᱣᱟ ᱠᱚ ᱡᱟᱹᱥᱛᱤ ᱜᱷᱚᱴᱚᱱᱟ ᱧᱮᱞᱚᱜ ᱠᱟᱱᱟ ᱥᱟᱱᱛᱟᱲ ᱠᱩᱲᱤ ᱜᱤᱫᱟᱹᱨ ᱪᱮᱛᱟᱱ ᱨᱮ᱾ ᱟᱨ ᱱᱚᱣᱟ ᱜᱷᱚᱴᱚᱱᱟ ᱫᱚ ᱦᱩᱭᱩᱜ ᱠᱟᱱᱟ ᱳᱭᱮᱥᱴ ᱵᱮᱝᱜᱚᱞ ᱟᱥᱟᱱᱥᱳᱞ ᱨᱳᱰᱜᱩ ᱟᱛᱳ ᱨᱮᱱᱟᱜ ᱢᱤᱫ ᱜᱷᱚᱴᱚᱱᱟ ᱠᱟᱱᱟ᱾ ᱟᱨ ᱡᱟᱦᱟᱸᱭ ᱠᱩᱲᱤ ᱜᱤᱫᱟᱹᱨ ᱥᱟᱶ ᱱᱚᱝᱠᱟᱱᱟᱜ ᱜᱷᱚᱴᱚᱱᱟ ᱜᱷᱚᱴᱟᱣᱮᱱᱟ, ᱩᱱᱤ ᱠᱩᱲᱤ ᱜᱤᱫᱽᱨᱟᱹ ᱧᱩᱛᱩᱢ ᱫᱚ ᱦᱩᱭᱩᱜ ᱠᱟᱱ ᱛᱟᱭᱟ ᱠᱳᱭᱮᱞ ᱦᱟᱸᱥᱫᱟ᱾ ᱛᱚ ᱱᱚᱣᱟ ᱠᱚ ᱤᱫᱤ ᱠᱟᱛᱮ ᱜᱮ ᱚᱱᱟ ᱟᱛᱳ ᱨᱤᱱᱤᱡ ᱢᱤᱫᱴᱟᱝ ᱥᱩᱨ ᱟᱛᱳ ᱨᱤᱱᱤᱡ ᱢᱤᱫᱴᱟᱝ ᱠᱚᱲᱟ ᱜᱤᱫᱽᱨᱟᱹ ᱥᱟᱞᱟᱜ ᱜᱟᱞᱢᱟᱨᱟᱣ ᱦᱩᱭᱱᱟ᱾ ᱛᱚ ᱡᱟᱦᱟᱸ ᱠᱚ ᱜᱟᱞᱢᱟᱨᱟᱣ ᱦᱩᱭᱱᱟ, ᱚᱱᱟ ᱜᱟᱞᱢᱟᱨᱟᱣ ᱨᱮᱱᱟᱜ ᱜᱮ ᱢᱤᱫᱴᱟᱝ ᱦᱩᱰᱤᱧ ᱥᱟᱺᱦᱤᱡ ᱠᱚᱞ ᱨᱮᱠᱚᱨᱰᱤᱝ ᱤᱧ ᱟᱸᱡᱚᱢ ᱟᱵᱚᱱ ᱠᱟᱱᱟ᱾ ᱩᱱᱟᱹᱜ ᱢᱚᱡᱽ, ᱩᱱᱟᱹᱜ ᱤᱭᱟᱹ ᱫᱚ ᱵᱟᱹᱧ ᱵᱟᱲᱟᱭᱟ, ᱟᱫᱚ ᱞᱟᱹᱭ ᱫᱟᱲᱮᱭᱟᱢ ᱜᱤᱭᱟᱹᱧ ᱡᱟᱦᱟᱸ ᱛᱤᱱᱟᱹᱜ ᱤᱧ ᱵᱟᱲᱟᱭᱟ᱾ ᱟᱪᱪᱷᱟ, ᱦᱳᱭ, ᱢᱟᱱᱮ ᱟᱯᱮ ᱟᱹᱛᱩ ᱠᱷᱚᱱᱟᱜ ᱚᱱᱟ ᱰᱷᱩᱞᱟᱹᱢᱟᱠᱟ ᱡᱟᱦᱟᱸ ᱜᱷᱚᱴᱚᱱᱟ ᱜᱷᱚᱴᱟᱣ ᱠᱟᱱᱟ, ᱚᱱᱟ ᱛᱤᱱᱟᱹᱜ ᱥᱟᱺᱜᱤᱧᱟ? ᱰᱷᱩᱞᱟᱹᱢᱟᱠᱟ ᱫᱚ ᱵᱟᱝ, ᱚᱱᱟ ᱤᱭᱟᱹ ᱠᱚ ᱢᱮᱛᱟᱜᱼᱟ᱾ ᱪᱮᱫ ᱠᱚ ᱢᱮᱛᱟᱜᱼᱟ ᱱᱚᱰᱮ ᱡᱟᱦᱟᱸ ᱴᱷᱮᱡ ᱤᱭᱟᱹ ᱦᱩᱭ ᱠᱟᱱᱟ ᱜᱷᱚᱴᱚᱱᱟ ᱫᱚ, ᱪᱮᱫ ᱠᱚ ᱢᱮᱛᱟᱜᱼᱟ ᱚᱸᱰᱮ? ᱭᱟ, ᱦᱤᱲᱤᱧ ᱫᱤᱧ᱾ ᱦᱮᱸ, ᱯᱩᱞᱤᱥ ᱛᱷᱟᱱᱟ ᱜᱮ, ᱢᱟᱱᱮ ᱪᱮᱫ ᱤᱭᱟᱹ? ᱵᱟᱭᱟ, ᱱᱤᱭᱟᱹ ᱫᱚ ᱫᱤᱜᱷᱟᱹ ᱨᱤᱱᱤᱡ ᱠᱮᱥ ᱠᱟᱱᱟ, ᱢᱟᱱᱮ ᱤᱭᱟᱹ ᱠᱟᱱᱟᱭ ᱠᱩᱲᱤ ᱫᱚ᱾ ᱰᱟᱢᱨᱟ ᱨᱤᱱᱤᱡ, ᱫᱤᱜᱷᱟᱹ ᱨᱮᱱᱟᱜ ᱠᱚ ᱚᱞ ᱠᱟᱫᱟ᱾ ᱦᱮᱸ, ᱨᱩᱰᱜᱩ ᱨᱮᱱᱟᱜ ᱜᱮ, ᱠᱤᱱᱛᱩ ᱫᱤᱜᱷᱟᱹ ᱨᱮᱱᱟᱜ ᱮᱰᱨᱮᱥ ᱠᱚ ᱚᱞ ᱠᱟᱫᱟ, ᱟᱹᱛᱩ ᱨᱮᱱᱟᱜ᱾ ᱠᱤᱱᱛᱩ ᱱᱤᱭᱟᱹ ᱡᱟᱦᱟᱸ ᱴᱷᱮᱡ ᱞᱮ ᱪᱟᱞᱟᱣ ᱞᱮᱱᱟ, ᱪᱮᱫ ᱪᱚ ᱤᱭᱟᱹ, ᱡᱟᱦᱟᱸ ᱴᱷᱮᱡ ᱯᱩᱞᱤᱥ ᱛᱷᱟᱱᱟ ᱞᱮ ᱪᱟᱞᱟᱣ ᱞᱮᱱᱟ ᱵᱟ? ᱦᱮᱸ, ᱛᱚ ᱚᱸᱰᱮ ᱦᱩᱭ ᱠᱟᱱ ᱛᱟᱦᱮᱱᱟ ᱠᱮᱥ, ᱚᱸᱰᱮ ᱢᱟᱱᱮ ᱠᱩᱲᱤ ᱠᱚ ᱟᱹᱜᱩ ᱠᱟᱫᱮ ᱛᱟᱦᱮᱱᱟ᱾ ᱟᱪᱪᱷᱟ᱾ ᱛᱚ ᱧᱤᱫᱟᱹ ᱥᱚᱢᱚᱭ ᱱᱚᱝᱠᱟ ᱚᱸᱰᱮ ᱯᱟᱴᱟᱵᱤᱸᱰᱟᱹ ᱧᱮᱞ ᱠᱟᱛᱮ ᱠᱚ ᱦᱤᱡᱩᱜ ᱠᱟᱱ ᱛᱟᱦᱮᱱᱟ, ᱚᱱᱟ ᱤᱭᱟᱹ, ᱪᱮᱫ ᱠᱚ ᱢᱮᱛᱟᱜᱼᱟ ᱵᱟᱸᱠᱩᱲᱟ ᱨᱮᱱᱟᱜ ᱤᱭᱟᱹ, ᱵᱟᱹᱨᱱᱤ ᱯᱟᱛᱟ᱾ ᱵᱟᱹᱨᱱᱤ ᱯᱟᱛᱟ, ᱟᱪᱪᱷᱟ᱾ ᱦᱮᱸ, ᱟᱞᱮ ᱠᱷᱚᱱ ᱢᱤᱫᱴᱮᱱ ᱯᱟᱥᱮ ᱟᱹᱛᱩ ᱨᱮ ᱢᱮᱱᱟᱜᱼᱟ᱾ ᱦᱮᱸ, ᱦᱮᱸ᱾ ᱯᱟᱥᱮ ᱟᱹᱛᱩ ᱨᱮ ᱩᱱᱤ ᱠᱚᱲᱟ ᱜᱤᱫᱽᱨᱟᱹ ᱢᱮᱱᱟᱭᱟ, ᱩᱱᱤ ᱦᱚᱸ ᱢᱟᱱᱮ ᱛᱟᱦᱮᱸ ᱞᱮᱱ ᱜᱮᱭᱟᱭ᱾ ᱟᱪᱪᱷᱟ᱾ ᱢᱮᱱ ᱫᱟᱠᱚ ᱟᱹᱰᱤ ᱨᱚᱠᱚᱢ ᱜᱮ᱾ ᱟᱫᱚ ᱩᱱᱟᱹᱜ ᱠᱟᱨᱮᱠᱴ ᱫᱚ ᱵᱟᱹᱧ ᱵᱟᱲᱟᱭᱟ᱾ ᱟᱫᱚ ᱢᱮᱱ ᱫᱟᱠᱚ ᱩᱱᱤ ᱠᱚᱲᱟ ᱫᱟᱹᱲ ᱟᱠᱟᱫᱟᱭ᱾ ᱛᱚ ᱢᱤᱫᱴᱮᱡ ᱠᱚᱲᱟ ᱠᱚ ᱥᱟᱵ ᱠᱮᱫᱮᱭᱟ, ᱛᱚ ᱟᱨ ᱵᱟᱨᱭᱟ ᱠᱚᱲᱟ ᱵᱟᱹᱠᱤ ᱢᱮᱱᱟᱜ ᱠᱤᱱᱟ᱾ ᱟᱪᱪᱷᱟ᱾ ᱛᱚ ᱚᱱᱠᱟᱧ ᱟᱸᱡᱚᱢ ᱠᱟᱫᱟ, ᱟᱫᱚ ᱮᱠᱷᱚᱱᱳ ᱥᱚᱵ ᱦᱚᱲ ᱜᱮᱠᱚ ᱟᱱᱫᱳᱞᱚᱱ ᱞᱟᱹᱜᱤᱫ ᱠᱚ ᱪᱟᱞᱟᱣ ᱞᱮᱱ ᱜᱮᱭᱟ, ᱟᱞᱮ ᱟᱹᱛᱩ ᱠᱷᱚᱡ ᱦᱚᱸ, ᱜᱚᱴᱟ ᱟᱹᱛᱩ ᱠᱷᱚᱡ ᱜᱮ᱾ ᱚ, ᱥᱮᱴᱮᱨ ᱞᱮᱱ ᱛᱟᱦᱮᱸ ᱠᱟᱱᱟ ᱟᱱᱫᱳᱞᱚᱱ ᱨᱮ? ᱟᱱᱫᱳᱞᱚᱱ ᱨᱮ, ᱦᱮᱸ, ᱢᱟᱱᱮ ᱞᱟᱥ ᱞᱮᱠᱟ ᱥᱮᱫ ᱞᱮᱠᱟᱛᱤᱧ ᱪᱟᱞᱟᱣ ᱛᱤᱭᱳᱜ ᱠᱟᱫᱟ ᱤᱧ ᱫᱚ᱾ ᱟᱪᱪᱷᱟ, ᱟᱨ ᱚᱱᱛᱮ ᱨᱮ ᱢᱟᱱᱮ ᱠᱷᱚᱵᱚᱨ ᱠᱚ ᱪᱮᱫ ᱞᱮᱠᱟᱢ ᱵᱟᱲᱟᱭ ᱠᱮᱫᱟ, ᱢᱟᱱᱮ ᱪᱮᱫ ᱨᱤᱯᱳᱨᱴ ᱠᱚ ᱮᱢ ᱠᱮᱫᱟ ᱠᱚ ᱯᱩᱞᱤᱥ ᱛᱚᱨᱚᱯ ᱠᱷᱚᱱᱟᱜ? ᱨᱤᱯᱳᱨᱴ ᱫᱚ ᱠᱚ ᱮᱢᱚᱜ ᱜᱮᱭᱟ ᱠᱚ, ᱥᱟᱵ ᱠᱤᱱ ᱜᱮᱭᱟ ᱠᱚ, ᱯᱮ ᱦᱚᱲ ᱜᱮ ᱥᱟᱵ ᱠᱚᱣᱟ ᱠᱚ᱾ ᱛᱚ ᱩᱱᱠᱩ ᱫᱚ ᱡᱟ ᱠᱚ ᱠᱟᱹᱢᱤ ᱠᱟᱫᱟ ᱛᱚ ᱵᱟᱠᱚ ᱟᱲᱟᱜ ᱠᱤᱱᱟ, ᱵᱟᱠᱚ ᱟᱲᱟᱜ ᱠᱚᱣᱟ, ᱡᱟ ᱦᱩᱭᱩᱜ ᱜᱷᱚᱴᱚᱱᱟ᱾ ᱱᱤᱛᱚᱜ ᱫᱚ ᱥᱚᱯᱷᱚᱞ ᱟᱱᱫᱳᱞᱚᱱ ᱠᱚ ᱮᱢ ᱠᱟᱫᱟ ᱛᱚ᱾ ᱦᱮᱸ, ᱦᱮᱸ, ᱦᱮᱸ᱾ ᱯᱟᱥᱮᱡ ᱫᱤᱠᱩ ᱮᱢ ᱫᱟᱲᱮᱭᱟᱠᱚ᱾ ᱠᱩᱲᱤ ᱫᱚ ᱟᱥᱟᱱᱥᱳᱞ ᱥᱮᱫ ᱜᱮ ᱥᱟᱵ ᱠᱟᱜ ᱢᱮ, ᱮᱰᱨᱮᱥ ᱫᱚ ᱟᱥᱟᱱᱥᱳᱞ ᱜᱮ, ᱨᱩᱰᱜᱩᱨ ᱨᱤᱱᱤᱡ ᱠᱟᱱᱟᱭ᱾ ᱨᱩᱰᱜᱩᱨ ᱨᱤᱱᱤᱡ ᱠᱟᱱᱟᱭ᱾ ᱟᱨ ᱩᱱᱠᱩ ᱠᱚᱲᱟ ᱜᱤᱫᱽᱨᱟᱹ ᱫᱚ ᱮᱴᱟᱜ ᱨᱮᱱ ᱠᱟᱱᱟ ᱠᱚ? ᱠᱚᱲᱟ ᱜᱤᱫᱽᱨᱟᱹ ᱫᱚ ᱱᱩᱠᱩ ᱟᱞᱮ ᱫᱷᱟᱨᱮ ᱯᱟᱥᱮ ᱨᱮᱱ ᱠᱟᱱ ᱜᱮᱭᱟ ᱠᱚ᱾ ᱫᱷᱟᱨᱮ ᱯᱟᱥᱮ ᱨᱤᱱᱤᱡ ᱢᱤᱫᱴᱮᱱ ᱠᱟᱱᱟᱭ᱾ ᱟᱪᱪᱷᱟ, ᱟᱪᱪᱷᱟ, ᱟᱪᱪᱷᱟ᱾ ᱟᱨ ᱨᱮᱱ ᱜᱟᱛᱮ ᱠᱚᱲᱟ ᱠᱟᱱᱟ ᱠᱚ᱾ ᱦᱮᱸ, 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 ᱦᱮᱸ᱾ ᱤᱱᱟᱹᱛᱮ ᱠᱚ ᱠᱟᱹᱢᱤ ᱠᱟᱫᱟ ᱱᱚᱝᱠᱟ ᱡᱟᱹᱱᱤᱡ᱾ ᱠᱩᱲᱤ ᱫᱚ ᱱᱚᱝᱠᱟ ᱥᱚᱛᱤ ᱨᱮᱫᱚ ᱵᱟᱠᱚ ᱜᱚᱡ ᱫᱟᱲᱮᱭᱟᱭᱟ ᱥᱮ᱾ ᱨᱮᱯ ᱴᱮᱯ ᱜᱮ ᱦᱩᱭ ᱠᱟᱱᱟ, ᱱᱚᱝᱠᱟ ᱠᱚ ᱧᱩ ᱜᱷᱟᱹᱨ ᱦᱚᱪᱚ ᱠᱟᱫᱮᱭᱟ, ᱧᱩ ᱦᱚᱪᱚ ᱠᱟᱫᱮ ᱠᱚ ᱢᱤᱫ ᱥᱚᱸᱜᱮ ᱛᱮᱜᱮ᱾ ᱵᱩᱞᱟᱹ ᱰᱩᱞᱟᱹ ᱛᱮ, ᱟᱨ ᱛᱟᱨᱯᱚᱨᱮ ᱠᱚ ᱚᱱᱠᱟ ᱠᱚ ᱠᱮᱥ ᱠᱟᱫᱟ ᱡᱟᱹᱱᱤᱡ᱾